ᱟᱨ ᱤᱧ ᱧᱮᱞ ᱜᱤᱧ ᱧᱮᱞᱚᱜ ᱠᱟᱱᱟ ᱚᱱᱠᱟ, ᱦᱮᱸ, ᱢᱟᱱᱮ ᱯᱟᱛᱞᱤ ᱜᱤᱧ ᱧᱮᱞᱚᱜ ᱠᱟᱱᱟ ᱥᱮ, ᱟᱯᱮ ᱵᱷᱟᱹᱵᱤᱭᱟᱯᱮ ᱪᱮᱫ ᱱᱩᱭ ᱫᱚ ᱟᱹᱰᱤ ᱨᱮᱴ ᱨᱮ ᱫᱟᱹᱲ ᱫᱟᱭ, ᱟᱪᱪᱷᱟ, ᱠᱤᱱᱛᱩ ᱵᱚᱭᱦᱟ ᱤᱧ ᱫᱚ ᱵᱟᱹᱧ ᱫᱟᱹᱲ ᱫᱟ, ᱴᱳᱴᱟᱞ ᱵᱟᱹᱧ ᱫᱟᱹᱲ ᱫᱟ᱾ ᱫᱟᱹᱲ ᱞᱮᱠᱷᱟᱱᱤᱧ ᱱᱚᱜᱼᱚ ᱱᱚᱰᱮ ᱥᱮ ᱠᱚᱲᱟᱢ ᱛᱤᱧ ᱯᱩᱨᱟᱹ ᱥᱮᱸᱠ ᱥᱮᱸᱠᱚᱜᱼᱟ, ᱞᱚᱞᱚ ᱜᱤᱧ ᱥᱟᱦᱮᱫ ᱜᱚᱫᱟ, ᱵᱟᱹᱧ ᱫᱟᱹᱲ ᱫᱟ᱾ ᱛᱚ ᱤᱧ ᱫᱟᱫᱟ ᱛᱟᱞᱮ ᱜᱮ ᱜᱤᱫᱽᱨᱟᱹ ᱫᱷᱟᱨᱟ ᱜᱮᱞᱮ ᱩᱱ ᱡᱚᱠᱷᱟᱜ ᱫᱚ ᱠᱩᱢᱵᱽᱲᱩ ᱞᱮ ᱥᱮᱱ ᱟᱠᱟᱱᱟ, ᱩᱞ ᱵᱟᱲᱜᱮ ᱛᱮᱞᱮ ᱥᱮᱱ ᱟᱠᱟᱱᱟ ᱱᱟᱦᱟᱜ ᱵᱷᱩᱵᱽᱱᱮᱥᱚᱨ ᱨᱮ᱾ ᱛᱚ ᱤᱧ ᱢᱟ ᱫᱟᱨᱮ ᱦᱚᱸ ᱵᱟᱹᱧ ᱫᱮᱡ ᱫᱟᱲᱮᱭᱟᱜᱼᱟ ᱟᱨ ᱫᱟᱹᱲ ᱦᱚᱸ ᱵᱟᱹᱧ ᱫᱟᱹᱲ ᱫᱟᱲᱮᱭᱟᱜᱼᱟ᱾ ᱪᱮᱫ ᱤᱧ ᱪᱤᱠᱟᱹ ᱠᱮᱜᱼᱟ? ᱤᱧ ᱫᱚ ᱞᱟᱛᱟᱨ ᱨᱮᱜᱮ ᱢᱮᱱᱟᱜ ᱟᱠᱟᱫᱤᱧᱟ, ᱤᱧ ᱫᱟᱫᱟ ᱠᱚ ᱟᱨ ᱤᱧ ᱯᱷᱩᱞ, ᱤᱧ ᱫᱟᱫᱟ ᱠᱚ ᱤᱧ ᱯᱷᱩᱞ ᱠᱚ, ᱤᱧ ᱫᱚ ᱯᱮ ᱴᱷᱮᱱ ᱠᱚ ᱯᱷᱩᱞ ᱟᱠᱟᱫᱤᱧᱟ, ᱦᱳᱭ ᱪᱮ, ᱯᱮ ᱴᱷᱮᱱ ᱫᱚ ᱵᱟᱝᱟ, ᱵᱟᱨ ᱴᱷᱮᱱ ᱯᱷᱩᱞ, ᱴᱳᱴᱟᱞ ᱟᱞᱮ ᱫᱚ ᱛᱤᱱ ᱡᱚᱱ ᱯᱷᱩᱞ ᱢᱮᱱᱟᱜ ᱞᱮᱭᱟ, ᱦᱳᱭ᱾ ᱛᱚ ᱢᱤᱫᱴᱟᱝ ᱯᱷᱩᱞ ᱢᱮᱱᱟᱭᱟ, ᱩᱱᱤ ᱫᱚ ᱤᱧ ᱠᱷᱚᱡᱟᱜ ᱟᱨ ᱠᱟᱹᱴᱤᱡ ᱠᱟᱹᱴᱤᱡ ᱮ ᱱᱟᱥᱮᱱᱟᱜ ᱡᱤᱞ ᱧᱚᱜᱼᱟ, ᱯᱟᱛᱞᱤ ᱜᱮᱭᱟᱭ, ᱵᱟᱴ ᱟᱹᱰᱤ ᱠᱚᱲᱟᱭ ᱫᱟᱹᱲ ᱫᱟᱲᱮᱭᱟᱜᱼᱟ, ᱯᱩᱨᱟᱹ ᱢᱟᱱᱮ ᱵᱤᱴ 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 ᱟᱹᱰᱤ ᱠᱚᱲᱟᱭ ᱫᱟᱹᱲ ᱫᱟᱲᱮᱭᱟᱜᱼᱟ ᱩᱱᱤ ᱫᱚ᱾ ᱫᱟᱫᱟ ᱛᱟᱠᱚ ᱫᱚ ᱡᱮᱛᱮ ᱤᱧ ᱯᱷᱩᱞ ᱨᱮᱱ ᱜᱮ, ᱵᱟᱵᱟᱨ ᱵᱚᱭᱦᱟ ᱠᱟᱛᱮ ᱞᱮ ᱛᱟᱦᱮᱸ ᱞᱮᱱ ᱛᱟᱦᱮᱸᱫ, ᱫᱟᱫᱟ ᱛᱟᱠᱚ ᱠᱚ ᱛᱟᱦᱮᱸᱭᱟ ᱟᱨ ᱟᱞᱮ ᱯᱷᱩᱞ ᱠᱚᱫᱚ ᱦᱩᱰᱤᱧ ᱠᱚ ᱠᱟᱱᱟᱞᱮ, 2 ᱱᱚᱢᱵᱚᱨ ᱠᱟᱱᱟᱞᱮ᱾ ᱫᱟᱫᱟ ᱛᱟᱠᱚ ᱫᱚ ᱡᱮᱛᱮ ᱫᱟᱨᱮ ᱪᱮᱛᱟᱱ ᱨᱮᱠᱚ ᱫᱮᱡ ᱟᱠᱟᱱᱟ ᱟᱨ ᱩᱞ ᱱᱟᱦᱟᱜ ᱠᱚ, ᱩᱞ ᱠᱚ ᱛᱤᱭᱩᱜᱮᱜᱼᱟ, ᱡᱚᱢᱮᱜᱼᱟ ᱠᱚ, ᱛᱤᱭᱩᱜᱮᱜᱼᱟ ᱠᱚ, ᱟᱞᱮ ᱠᱚ ᱮᱢᱟᱞᱮ ᱠᱟᱱᱟ, ᱟᱞᱮ ᱞᱮ ᱡᱚᱢᱮᱜᱼᱟ ᱞᱮ᱾ ᱢᱤᱫᱴᱟᱝ ᱦᱚᱲ ᱫᱚ ᱚᱱᱟ ᱩᱞ ᱛᱚᱴᱟ ᱨᱤᱱᱤᱡ ᱜᱮ ᱠᱤᱥᱟᱹᱬ ᱦᱚᱲ ᱠᱟᱱᱟ ᱯᱟᱞᱮᱱ, ᱪᱮᱫ ᱞᱮᱠᱟ ᱪᱚ ᱧᱮᱞ ᱧᱟᱢ ᱠᱮᱫ ᱞᱮᱭᱟ᱾ ᱟᱞᱮ ᱞᱟᱛᱟᱨ ᱠᱚ ᱫᱚ ᱵᱟᱞᱮ ᱧᱮᱞ ᱠᱟᱣᱱᱟ, ᱪᱮᱛᱟᱱ ᱠᱚ ᱫᱟᱫᱟ ᱛᱟᱠᱚ ᱜᱮᱠᱚ ᱧᱮᱞ ᱧᱟᱢ ᱜᱚᱫ ᱠᱮᱫ ᱠᱚᱣᱟ᱾ ᱩᱱᱠᱩ ᱢᱟ ᱵᱷᱟᱴᱵᱩᱴ ᱵᱷᱟᱴᱵᱩᱴ ᱠᱟᱱᱟ, ᱦᱟᱱᱟ ᱰᱟᱹᱨ ᱱᱟᱣᱟ ᱰᱟᱹᱨ ᱠᱷᱟᱹᱞᱤ ᱢᱟᱝᱠᱲᱚ ᱞᱮᱠᱟ ᱜᱮᱠᱚ ᱟᱠᱟ ᱟᱬᱜᱚᱭᱮᱱᱟ᱾ ᱦᱳᱭ, ᱦᱟᱱᱟ ᱰᱟᱹᱨ ᱠᱷᱚᱱ ᱱᱟᱣᱟ ᱰᱟᱹᱨ ᱡᱚᱢᱯ ᱠᱟᱛᱮ ᱠᱚ ᱟᱠᱟ ᱟᱬᱜᱚᱭᱮᱱᱟ ᱠᱚ, ᱚᱛ ᱨᱮᱠᱚ ᱧᱩᱨᱩᱜ ᱠᱟᱱᱟ, ᱪᱤᱠᱤᱪᱚᱜ ᱠᱟᱱᱟ ᱠᱚ, ᱵᱮᱨᱮᱫ ᱠᱟᱱᱟ ᱠᱚ, ᱢᱮᱱ ᱦᱚᱸ ᱵᱟᱠᱚ ᱢᱮᱱᱮᱜᱼᱟ, "ᱵᱤᱴᱤ ᱫᱟᱹᱲ ᱯᱮ" ᱢᱮᱱᱛᱮ᱾ ᱟᱠᱚ ᱫᱚ ᱯᱩᱨᱟᱹ ᱫᱟᱹᱲ᱾ ᱟᱞᱮ ᱞᱮ ᱠᱚᱭᱚᱜ ᱵᱟᱲᱟ ᱠᱮᱫᱼᱟ, ᱪᱮᱫᱟᱜ ᱠᱚ ᱫᱟᱹᱲᱮᱫ ᱫᱟᱫᱟ ᱛᱟᱠᱚ ᱫᱚ? ᱟᱨ ᱪᱮᱫ ᱞᱮᱠᱟ ᱨᱮᱪᱚᱝ ᱦᱚᱲ ᱞᱮ ᱧᱮᱞ ᱧᱟᱢ ᱠᱮᱫᱮᱭᱟᱞᱮ, "ᱮ ᱵᱟᱵᱟ ᱨᱮ, ᱯᱷᱩᱞ ᱫᱟᱹᱲ ᱯᱮ, ᱫᱟᱹᱲ ᱯᱮ, ᱫᱟᱹᱲ ᱯᱮ᱾" ᱛᱟᱭᱚᱢ ᱫᱟᱹᱲ ᱠᱟᱜᱼᱟ ᱞᱮ ᱦᱚᱲ᱾ ᱯᱟᱹᱛᱭᱟᱹᱜ ᱯᱮ ᱥᱮ ᱵᱟᱯᱮ ᱯᱟᱹᱛᱭᱟᱹᱜᱼᱟ, ᱤᱧ ᱫᱚ ᱯᱟᱞᱮᱱ ᱟᱠᱚ ᱫᱚ 100 ᱢᱤᱴᱟᱨ ᱡᱤᱞᱤᱧ ᱨᱮᱠᱚ ᱫᱟᱹᱲ ᱟᱠᱟᱫᱼᱟ, ᱤᱧ ᱫᱚ ᱩᱱᱟᱹᱜ ᱛᱟᱭᱚᱢ ᱨᱮ ᱢᱮᱱᱟᱜ ᱟᱠᱟᱫᱤᱧᱟ, ᱠᱤᱱᱛᱩ ᱴᱚᱵᱚ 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 ᱴᱚᱵᱚᱧ ᱫᱟᱹᱲ ᱟᱠᱟᱫᱼᱟ᱾ ᱟᱫᱚ ᱠᱤᱱᱛᱩ ᱩᱱᱤ ᱛᱤᱞᱤᱧ ᱫᱚ ᱪᱮᱫ ᱞᱮᱠᱟᱧ ᱞᱟᱹᱭ ᱟᱯᱮᱭᱟ, ᱤᱱᱟᱹ 50-60 ᱯᱷᱩᱴ ᱤᱱᱟᱹ ᱫᱩᱨᱚᱛᱟ ᱨᱮ ᱢᱮᱱᱟᱜ ᱞᱤᱧᱟ᱾ ᱮᱱᱠᱷᱟᱱ ᱫᱚ ᱤᱧ ᱫᱚ ᱟᱫᱚ ᱯᱩᱨᱟᱹᱧ ᱩᱫᱽᱜᱟᱹᱨ ᱮᱱᱟᱹᱧ, ᱞᱚᱞᱚᱭᱮᱱᱟᱹᱧ, ᱪᱤᱠᱟᱹᱧ ᱪᱚᱧ ᱪᱮᱫ ᱵᱟᱹᱧ ᱞᱟᱹᱭ ᱫᱟᱲᱮᱭᱟᱜ ᱠᱟᱱᱟ᱾ ᱚᱱᱠᱟ ᱨᱮᱥ ᱴᱟᱭᱤᱢᱤᱧ ᱫᱟᱹᱲ ᱠᱮᱜᱼᱟ, ᱚᱱᱟ ᱵᱚᱛᱚᱨ ᱛᱮ ᱱᱟᱦᱟᱜ, ᱵᱚᱛᱚᱨ ᱛᱮ ᱩᱱ ᱡᱚᱠᱷᱟᱜ ᱜᱤᱧ ᱴᱷᱤᱠᱟᱹ ᱟᱠᱟᱫ ᱛᱤᱧᱟᱹ ᱩᱱᱟᱹᱜ ᱨᱮᱥ ᱛᱤᱧ ᱫᱟᱹᱲ ᱞᱟᱜᱼᱟ ᱢᱮᱱᱛᱮ᱾ ᱛᱟᱭᱚᱢ ᱱᱚᱝᱠᱟᱧ ᱫᱟᱹᱲ ᱠᱮᱜᱼᱟ ᱚᱱᱟ 5 ᱤᱧᱪᱤᱭᱟᱹ ᱯᱟᱹᱪᱨᱤ ᱨᱮ, ᱯᱟᱯᱟ, ᱵᱟᱝ ᱫᱚᱧ ᱚᱴᱟᱝ ᱮᱱ, ᱵᱟᱝ ᱫᱚ ᱪᱮᱫ, ᱠᱷᱟᱹᱞᱤ ᱨᱚᱠᱮᱴ ᱛᱟᱱᱟᱜ ᱞᱮᱠᱟᱧ ᱚᱴᱟᱝ ᱮᱱᱟ᱾ ᱱᱚᱰᱮ ᱠᱷᱚᱡᱟᱜ, ᱢᱟᱱᱮ, ᱚᱱᱟ ᱯᱟᱹᱪᱨᱤ ᱫᱚ ᱛᱤᱱᱟᱹᱜ ᱡᱤᱞᱤᱧ ᱜᱟᱱ ᱦᱩᱭ ᱜᱚᱫᱚᱜᱼᱟ? ᱤᱱᱟᱹ ᱡᱤᱞᱤᱧ ᱡᱤᱞᱤᱧ, ᱚᱱᱟ ᱵᱤᱞᱰᱤᱝ ᱫᱚ ᱯᱩᱨᱟᱹ, ᱢᱟᱱᱮ, ᱞᱚᱢᱵᱟ ᱞᱚᱢ ᱜᱮ ᱵᱤᱞᱰᱤᱝ ᱛᱟᱦᱮᱸ ᱠᱚᱜᱼᱟ, ᱯᱟᱞᱮᱱ 100 ᱢᱤᱴᱟᱨ ᱜᱟᱱ ᱫᱚ ᱦᱩᱭᱩᱜᱼᱟ᱾ 100 ᱢᱤᱴᱟᱨ ᱪᱮᱫ ᱞᱮᱠᱟ ᱨᱮᱪᱚᱧ ᱫᱟᱹᱲ ᱯᱟᱨᱚᱢ ᱠᱮᱜᱼᱟ ᱚᱱᱟ 5 ᱤᱧᱪᱤᱭᱟᱜ ᱯᱟᱹᱪᱨᱤ, ᱚᱱᱟ ᱪᱮᱛᱟᱱ ᱪᱮᱛᱟᱱ ᱛᱮ 6-7 ᱯᱷᱩᱴ ᱠᱟᱛᱮ ᱛᱟᱦᱮᱸ ᱠᱚᱜᱼᱟ ᱚᱱᱟ ᱯᱟᱹᱪᱨᱤ, ᱚᱱᱟ ᱪᱮᱛᱟᱱ ᱨᱮ ᱜᱟᱵᱞᱟ ᱠᱟᱛᱮ ᱫᱟᱹᱲ ᱠᱮᱜᱼᱟᱹᱧ᱾ ᱟᱨ ᱪᱮᱫ ᱞᱮᱠᱟ ᱨᱮᱪᱚᱝ ᱟᱞᱮ ᱚᱱᱟ ᱵᱤᱞᱰᱤᱝ ᱨᱤᱧ ᱥᱮᱴᱮᱨ ᱠᱮᱜᱼᱟ ᱵᱟᱥᱟ, ᱟᱨ ᱚᱸᱰᱮ ᱫᱟᱹᱲ ᱵᱚᱞᱚ᱾ ᱤᱱᱟᱹᱜ ᱠᱷᱟᱱ ᱫᱚ ᱤᱧ ᱵᱟᱵᱟ ᱛᱟᱠᱚ ᱫᱚᱠᱚ ᱠᱟᱹᱢᱤ ᱠᱟᱱ ᱛᱟᱦᱮᱸᱫ, ᱩᱱᱠᱩ ᱠᱚ ᱴᱷᱤᱠᱟᱹ ᱠᱮᱜᱼᱟ ᱠᱚ, "ᱱᱩᱠᱩ ᱜᱤᱫᱽᱨᱟᱹ ᱫᱚ ᱪᱮᱫ ᱠᱷᱟᱹᱛᱤᱨ ᱱᱚᱝᱠᱟ ᱜᱟᱰᱜᱩᱰ ᱫᱚᱠᱚ ᱫᱟᱹᱲ ᱠᱮᱜᱼᱟ?" ᱟᱫᱚ ᱠᱚ ᱴᱷᱤᱠᱟᱹ, "ᱩᱦᱩᱸ, ᱱᱩᱠᱩ ᱫᱚ ᱪᱮᱫ ᱪᱚᱠᱚ ᱪᱤᱠᱟᱹ ᱟᱠᱟᱫ ᱜᱮᱭᱟ ᱠᱚ᱾" ᱛᱟᱭᱚᱢ ᱫᱚ ᱟᱫᱚ ᱩᱱᱤ ᱩᱞ ᱛᱚᱴᱟ ᱨᱤᱱᱤᱡ ᱟᱢᱵᱚ ᱢᱟᱹᱞᱤᱠᱮ ᱦᱮᱡ ᱮᱱᱟ ᱟᱨ ᱠᱩᱞᱤᱭᱮᱫ ᱠᱚᱣᱟ ᱠᱚ, ᱤᱧ ᱵᱟᱵᱟ ᱛᱟᱠᱚ ᱜᱮᱠᱚ ᱠᱩᱞᱤᱭᱮᱫ ᱠᱚᱣᱟ ᱠᱚ, "ᱱᱚᱛᱮ ᱩᱱᱠᱩ ᱜᱤᱫᱽᱨᱟᱹ ᱠᱚ ᱫᱟᱹᱲ ᱠᱮᱜᱼᱟ, ᱧᱮᱞ ᱠᱮᱫ ᱠᱚᱣᱟ ᱯᱮ, ᱧᱮᱞ ᱟᱠᱟᱫ ᱠᱚᱣᱟ ᱯᱮ ᱠᱤ?" ᱟᱫᱚ ᱱᱩᱠᱩ ᱠᱚ ᱴᱷᱤᱠᱟᱹ ᱠᱟᱜᱼᱟ, ᱱᱩᱠᱩ ᱪᱮᱫ ᱪᱚᱠᱚ ᱵᱚᱫᱢᱟᱥ ᱟᱠᱟᱫᱼᱟ᱾ ᱟᱫᱚ ᱠᱚ ᱩᱱᱠᱩ ᱠᱚ ᱩᱠᱩ ᱠᱮᱫ ᱞᱮᱭᱟ ᱠᱚ, ᱵᱟᱝᱟ ᱠᱚ ᱞᱟᱹᱭ ᱠᱮᱫ, ᱮᱱᱠᱷᱟᱱ ᱨᱩᱣᱟᱹᱲ ᱮᱱᱟ᱾ ᱛᱟᱭᱚᱢ ᱫᱚᱥᱟᱨ ᱦᱤᱞᱳᱜ ᱫᱚ ᱵᱟᱝᱟ, ᱫᱚᱥᱟᱨ ᱦᱤᱞᱳᱜ ᱫᱚ ᱵᱟᱝ, ᱤᱱᱟᱹ ᱦᱤᱞᱳᱜ ᱟᱹᱭᱩᱵ ᱜᱮ ᱠᱟᱹᱢᱤ ᱠᱚᱠᱚ ᱪᱷᱩᱴᱤ ᱵᱟᱲᱟ ᱦᱮᱡ ᱮᱱᱟ ᱤᱧ ᱵᱟᱵᱟ ᱛᱟᱠᱚ᱾ ᱛᱟᱭᱚᱢ ᱢᱟᱠᱚ ᱦᱚᱦᱚ ᱚᱰᱚᱠ ᱠᱮᱫ ᱞᱮᱭᱟ ᱨᱩᱢ ᱠᱷᱚᱡᱟᱜ ᱟᱨ ᱞᱟᱭᱤᱱ ᱛᱮᱠᱚ ᱛᱤᱸᱜᱩ ᱟᱠᱟᱫ ᱞᱮᱭᱟ᱾ ᱱᱚᱝᱠᱟ ᱠᱚ ᱫᱚᱢᱟᱣ ᱠᱮᱫ ᱞᱮᱭᱟ, ᱳ ᱵᱟᱵᱟ ᱨᱮ, ᱤᱧ ᱢᱟ ᱮᱠ ᱨᱮ ᱵᱟᱹᱧ ᱫᱟᱹᱲ ᱫᱟᱲᱮᱭᱟᱜ ᱜᱮ ᱛᱟᱦᱮᱸᱫ, ᱯᱩᱨᱟᱹ ᱞᱟᱥᱴ ᱨᱤᱧ ᱥᱮᱴᱮᱨ ᱟᱠᱟᱱᱟ ᱵᱚᱛᱚᱨ ᱥᱟᱛᱞᱟᱜ, ᱤᱧ ᱜᱮ ᱛᱟᱹᱦᱩᱸ ᱟᱨ ᱠᱚ ᱫᱚᱢᱟᱣ ᱠᱤᱫᱤᱧᱟ᱾ ᱱᱩᱜᱼᱩ ᱱᱩᱭ ᱢᱟ ᱫᱟᱹᱲ ᱦᱚᱸ ᱵᱟᱭ ᱫᱟᱹᱲ ᱫᱟᱲᱮᱭᱟᱜᱼᱟ, ᱦᱟᱸᱰᱮ ᱢᱮᱥᱟ ᱜᱚᱫ ᱟᱠᱟᱱᱟᱭ, ᱛᱟᱹᱦᱩᱸ ᱠᱚ ᱢᱟᱰ ᱠᱤᱫᱤᱧᱟ ᱠᱚ᱾ ᱚᱱᱮ ᱚᱱᱠᱟ ᱛᱟᱦᱮᱸ ᱠᱟᱱ ᱛᱟᱦᱮᱸᱫ ᱤᱧᱟᱹᱜ ᱜᱤᱫᱽᱨᱟᱹ ᱫᱤᱱ ᱨᱮᱱᱟᱜ ᱩᱞ ᱠᱩᱢᱵᱽᱲᱩ ᱥᱢᱨᱩᱛᱤ᱾ ᱟᱯᱮ ᱫᱚ ᱮ ᱫᱟᱫᱟ ᱠᱤᱥᱟᱹᱬ ᱦᱚᱲ ᱫᱚ ᱵᱷᱤᱛᱤ ᱯᱤᱸᱰᱟᱹ ᱯᱮ ᱯᱟᱠᱟ ᱟᱠᱟᱫ, ᱵᱷᱤᱛᱤ ᱯᱤᱸᱰᱟᱹ ᱯᱮ ᱯᱟᱠᱟ ᱟᱠᱟᱫ, ᱪᱚᱴᱚᱨᱮ ᱴᱟᱺᱜᱤᱱᱤ ᱯᱟᱨᱣᱟ᱾ ᱵᱷᱤᱛᱤ ᱯᱤᱸᱰᱟᱹ ᱯᱮ ᱯᱟᱠᱟ ᱟᱠᱟᱫ, ᱪᱚᱴᱚᱨᱮ ᱴᱟᱺᱜᱤᱱᱤ ᱯᱟᱨᱣᱟ᱾ ᱪᱮᱞᱮ, ᱪᱮᱫ ᱞᱮᱠᱟ ᱟᱸᱡᱚᱢᱮᱱᱟ? ᱢᱚᱡᱽ ᱜᱮ ᱥᱮ? ᱦᱮᱸ, ᱯᱩᱨᱟᱹ ᱥᱩᱯᱟᱨ᱾ ᱱᱚᱣᱟ ᱫᱚ ᱦᱩᱭᱩᱜ ᱠᱟᱱᱟ ᱟᱵᱚᱣᱟᱜ ᱯᱤᱭᱳᱨ ᱥᱟᱱᱛᱟᱲ ᱥᱮᱨᱮᱧ ᱠᱟᱱᱟ, ᱦᱮᱸ ᱪᱮ? ᱱᱚᱝᱠᱟᱱᱟᱜ ᱛᱟᱵᱚᱱ ᱫᱚ᱾ ᱛᱚ ᱠᱚᱱᱯᱷᱤᱭᱩᱡᱽ ᱞᱟᱜᱽᱬᱮ ᱥᱮ ᱫᱚᱝ ᱠᱟᱱᱟ? ᱟᱨ ᱥᱟᱹᱨᱤᱜᱮ ᱠᱩᱲᱤ ᱦᱚᱯᱚᱱ ᱫᱚ ᱠᱟᱹᱴᱤᱡ ᱦᱟᱱᱟ ᱱᱟᱣᱟᱢ ᱦᱚᱨᱚᱜ ᱧᱚᱜ ᱞᱮᱱᱟ, ᱠᱟᱹᱴᱤᱡ ᱪᱚᱨᱚᱠ ᱧᱚᱜ ᱫᱚᱢ ᱧᱮᱞᱚᱜᱼᱟ, ᱵᱟᱪᱮ? ᱦᱮᱸ, ᱛᱮᱦᱮᱧ ᱫᱚ ᱱᱟᱜ ᱯᱟᱜᱽᱨᱟᱧ ᱦᱚᱨᱚᱜ ᱠᱟᱜᱼᱟ᱾ ᱳᱦ, ᱟᱹᱰᱤ ᱡᱤᱞᱤᱧ ᱯᱟᱜᱽᱨᱟ᱾ ᱱᱚᱣᱟ ᱫᱚ ᱮᱠᱪᱩᱭᱮᱞᱤ ᱤᱧ ᱦᱚᱯᱚᱱ ᱟᱭᱳᱣᱟᱜ ᱯᱟᱜᱽᱨᱟ ᱠᱟᱱᱟ, ᱤᱧᱟᱹᱜ ᱠᱚᱫᱚ ᱵᱟᱝ ᱠᱟᱱᱟ᱾ ᱤᱧᱟᱹᱜ ᱫᱚ ᱮᱠᱪᱩᱭᱮᱞᱤ ᱛᱮᱦᱮᱧ ᱫᱚ ᱥᱮᱛᱟᱜ ᱠᱷᱚᱡᱟᱜ ᱫᱚ ᱤᱧ ᱫᱚ ᱪᱮᱫ, ᱟᱭᱳ ᱢᱟ ᱠᱟᱹᱢᱤ ᱥᱮᱱᱚᱜ ᱠᱟᱱᱟᱭ, ᱦᱮᱲᱦᱮᱫ ᱠᱟᱹᱢᱤ ᱥᱮᱱᱚᱜ ᱠᱟᱱᱟᱭ, ᱟᱨ ᱵᱟᱵᱟ ᱢᱟ ᱜᱷᱟᱥ ᱤᱨᱚᱜ ᱥᱮᱱᱚᱜ ᱠᱟᱱᱟ᱾ ᱛᱚ ᱤᱧ ᱫᱚ ᱵᱮᱨᱮᱫ ᱠᱟᱛᱮ ᱫᱟᱠᱟ ᱩᱛᱩ ᱪᱚᱸᱫᱟ ᱤᱧ, ᱵᱷᱤᱰᱤᱭᱳ ᱠᱚ ᱛᱤᱧ ᱟᱯᱞᱳᱰ ᱨᱮᱱᱟᱜ ᱛᱟᱦᱮᱸ ᱠᱚᱜ ᱠᱷᱟᱱ ᱫᱚ ᱵᱷᱤᱰᱤᱭᱳᱧ ᱟᱯᱞᱳᱰᱟ᱾ ᱟᱨ ᱚᱵᱚᱥᱥᱳᱭ ᱰᱮᱞᱤ ᱫᱷᱟᱨᱟ ᱜᱮ ᱵᱷᱤᱰᱤᱭᱳ ᱟᱯᱞᱳᱰ ᱢᱟ ᱢᱮᱱᱟᱜ ᱟᱹᱱᱤᱡ, ᱛᱚ ᱚᱠᱟ ᱦᱤᱞᱳᱜ ᱵᱷᱤᱰᱤᱭᱳ ᱵᱟᱝ ᱟᱯᱞᱳᱰ ᱡᱚᱠᱷᱟᱜ ᱫᱚ ᱟᱬᱜᱟᱛ ᱫᱷᱟᱨᱟ ᱨᱮ ᱫᱟᱠᱟ ᱩᱛᱩ ᱠᱚᱧ ᱤᱥᱤᱱ ᱜᱚᱫᱟ, ᱟᱨ ᱚᱠᱟ ᱦᱤᱞᱳᱜ ᱡᱩᱫᱤ ᱵᱷᱤᱰᱤᱭᱳ ᱟᱯᱞᱳᱰ ᱨᱮᱱᱟᱜ ᱛᱤᱧ ᱛᱟᱦᱮᱸ ᱠᱚᱜᱼᱟ, ᱩᱱ ᱡᱚᱠᱷᱟᱜ ᱫᱚ ᱞᱮᱴ ᱧᱚᱜᱚᱜᱼᱟ ᱛᱤᱧ ᱫᱟᱠᱟ ᱩᱛᱩ ᱪᱚᱸᱫᱟ᱾ ᱟᱨ ᱤᱧᱟᱹᱜ ᱰᱤᱭᱩᱴᱤ ᱢᱟ ᱚᱱᱟᱜᱮ᱾ ᱟᱨ ᱥᱤᱞᱟᱹᱭ ᱠᱟᱹᱢᱤ, ᱥᱤᱞᱟᱹᱭ ᱠᱟᱹᱢᱤ ᱫᱚ ᱱᱟᱦᱟᱜ ᱚᱱᱠᱟ ᱛᱟᱵᱚᱱ ᱵᱟᱹᱧ ᱟᱹᱜᱩᱭᱮᱫᱼᱟ, ᱪᱩᱯᱠᱮ ᱪᱩᱯᱠᱮ ᱚᱱᱟ ᱫᱚᱧ ᱠᱟᱹᱢᱤᱭᱮᱫᱼᱟ᱾ ᱚ, ᱢᱤᱫᱴᱟᱝ ᱠᱟᱛᱷᱟᱧ ᱞᱟᱹᱭᱮᱫᱼᱟ, ᱦᱳᱭ ᱪᱮ, ᱦᱮᱸ, ᱤᱧ ᱫᱩᱧ ᱧᱮᱞᱟ ᱤᱭᱩᱴᱩᱵᱽ ᱨᱮᱫᱚ ᱪᱮᱫ ᱪᱮᱫ ᱵᱷᱤᱰᱤᱭᱳᱧ ᱧᱮᱞᱟ, ᱢᱳᱴᱤᱵᱷᱮᱥᱚᱱᱟᱞ ᱵᱷᱤᱰᱤᱭᱳᱧ ᱧᱮᱞᱟ, ᱛᱟᱨᱯᱚᱨᱮ ᱡᱟᱦᱟᱸ ᱡᱟᱹᱛᱠᱤ ᱦᱚᱲᱟᱜ ᱥᱟᱵᱥᱠᱨᱟᱭᱤᱵ ᱟᱠᱟᱫ ᱛᱟᱠᱚᱣᱟᱹᱧ ᱩᱱᱠᱩᱣᱟᱜ ᱤᱧ ᱧᱮᱞᱟ᱾ ᱟᱨ ᱵᱤᱥᱛᱤ ᱫᱚ ᱤᱧ ᱫᱩᱧ ᱧᱮᱞᱟ ᱯᱷᱤᱞᱢ᱾ ᱟᱨ ᱤᱱᱟᱹ ᱯᱚᱨᱮ ᱡᱟᱫᱟ ᱫᱩᱧ ᱧᱮᱞᱟ ᱥᱟᱠᱥᱮᱥᱯᱷᱩᱞ ᱥᱴᱳᱨᱤ, ᱥᱟᱛ ᱡᱚᱱᱟᱜ ᱥᱴᱳᱨᱤ ᱧᱮᱞ ᱠᱤᱧ᱾ ᱛᱚ ᱟᱹᱰᱤ ᱢᱚᱡᱽ ᱜᱮ ᱵᱩᱡᱷᱟᱹᱣ ᱠᱮᱜᱼᱤᱧ᱾ ᱟᱨ ᱤᱧ ᱢᱤᱫᱴᱮᱱ ᱚᱱᱠᱟᱱᱟᱹᱧ, ᱡᱟᱦᱟᱱᱟᱜ ᱵᱷᱤᱰᱤᱭᱳ ᱜᱮ ᱤᱧ ᱧᱮᱞᱟᱹᱧ, ᱚᱱᱟ ᱧᱮᱞ ᱥᱚᱢᱚᱭ ᱜᱮ ᱟᱹᱰᱤ ᱮᱱᱟᱨᱡᱮᱴᱤᱠ ᱯᱷᱤᱞᱟᱹᱧ᱾ ᱚᱸᱰᱮ ᱠᱷᱚᱡᱟᱜ ᱱᱟᱥᱮᱧ ᱥᱟᱦᱟᱭᱮᱱᱟ, ᱢᱮᱱᱠᱷᱟᱱ ᱚᱱᱟ ᱫᱚ ᱦᱤᱲᱤᱧ᱾ ᱚᱱᱮ ᱚᱱᱠᱟ᱾ ᱱᱤᱛᱚᱜ ᱫᱚ ᱤᱧᱟᱹᱜ ᱠᱟᱹᱢᱤ ᱢᱟ ᱵᱟᱹᱪᱩᱜ ᱟᱹᱱᱤᱡ, ᱫᱟᱜ ᱠᱚᱧ ᱟᱹᱜᱩ ᱨᱮᱰᱤ ᱠᱟᱜᱼᱟ᱾ ᱟᱨ ᱱᱤᱛᱚᱜ ᱦᱚᱸ ᱫᱟᱜ ᱠᱮᱫ ᱜᱮ ᱛᱟᱵᱚᱱᱟ, ᱱᱚᱜᱼᱚ ᱱᱚᱝᱠᱟ ᱠᱚᱛᱮ ᱱᱟᱜ ᱤᱧ ᱡᱚᱜ ᱯᱷᱩᱨᱪᱟᱹ ᱵᱟᱲᱟ ᱧᱚᱜᱟ ᱤᱱᱟᱹᱜᱮ᱾ ᱟᱨ ᱫᱚᱦᱲᱟ ᱟᱭᱳ ᱫᱚ ᱠᱟᱹᱢᱤ ᱨᱩᱣᱟᱹᱲ ᱟᱠᱟᱱᱟᱭ᱾ ᱟᱨ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱜᱼᱟ᱾ ᱦᱳᱭ, ᱦᱮᱸ, ᱛᱮᱦᱮᱧ ᱫᱚ ᱵᱞᱚᱜ ᱵᱷᱤᱰᱤᱭᱳ ᱢᱟ ᱛᱟᱵᱚᱱ ᱵᱟᱝ ᱠᱟᱱᱟ᱾ ᱚᱠᱚᱭ ᱢᱮᱱ ᱠᱮᱫ ᱞᱮᱠᱟ ᱰᱮᱞᱤ ᱫᱟᱠᱟ ᱩᱛᱩ ᱪᱚᱸᱫᱟ, ᱰᱮᱞᱤ ᱚᱲᱟᱜ ᱫᱩᱣᱟᱹᱨ ᱡᱚᱜ ᱥᱟᱯᱷᱟ ᱵᱟᱲᱟ, ᱤᱱᱟᱹ ᱠᱚᱫᱚ ᱛᱤᱱᱟᱹᱜ ᱮᱢ ᱫᱮᱠᱷᱟᱣᱟ, ᱦᱮᱸ? ᱛᱚ ᱦᱳᱭ, ᱚᱱᱟ ᱠᱷᱟᱹᱛᱤᱨ ᱛᱮᱜᱮ ᱛᱮᱦᱮᱧ ᱫᱚ ᱤᱧ ᱫᱚ ᱤᱧᱟᱹᱜ ᱯᱤᱞᱟ ᱫᱤᱱᱚ ᱥᱢᱨᱩᱛᱤᱧ ᱞᱟᱹᱭ ᱧᱚᱜᱟᱜ ᱯᱮᱭᱟ, ᱪᱮᱫ ᱞᱮᱠᱟ ᱩᱞ ᱵᱟᱜᱟᱱ ᱨᱮᱞᱮ ᱠᱩᱢᱵᱽᱲᱩ ᱠᱟᱱ ᱛᱟᱦᱮᱸᱫ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱᱟ᱾ ᱟᱨ ᱡᱩᱫᱤ ᱠᱩᱥᱤ ᱠᱟᱜ ᱯᱮ ᱢᱮᱱᱠᱷᱟᱱ ᱦᱟᱸᱜ ᱞᱟᱭᱤᱠ ᱛᱟᱵᱚᱱ ᱯᱮ᱾ ᱟᱨ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱪᱮᱱᱮᱞ ᱨᱮᱵᱚᱱ ᱱᱟᱣᱟ ᱜᱮᱭᱟ, ᱩᱱᱠᱩ ᱠᱚᱫᱚ ᱯᱞᱤᱡ ᱪᱮᱱᱮᱞ ᱛᱟᱵᱚᱱ ᱥᱟᱵᱥᱠᱨᱟᱭᱤᱵ ᱠᱟᱜ ᱛᱟᱵᱚᱱ ᱯᱮ᱾ ᱦᱳᱭ, ᱟᱨ ᱞᱟᱭᱤᱠ ᱢᱟ ᱟᱹᱰᱤ ᱠᱚᱢ ᱦᱤᱡᱩᱜ ᱠᱟᱱᱟ, ᱪᱮᱠᱟ ᱵᱟᱯᱮ ᱠᱩᱥᱤᱭᱟᱜ ᱠᱟᱱᱟ?